ᱡᱚᱦᱟᱨ ᱜᱮ ᱥᱟᱱᱟᱢ ᱧᱮᱧᱮᱞᱤᱭᱟᱹ ᱠᱚ ᱟᱨ ᱥᱟᱹᱜᱩᱱ ᱫᱟᱨᱟᱢ ᱯᱮ ᱱᱚᱣᱟ ᱪᱤᱨᱜᱟᱹᱞ ᱛᱟᱨᱟᱥ ᱞᱟᱭᱤᱵᱷ ᱠᱷᱚᱱ᱾ ᱤᱧ ᱜᱮ ᱵᱤᱥᱨᱟᱢ ᱵᱷᱟᱭ᱾ ᱟᱨ ᱜᱟᱛᱮ ᱠᱚ, ᱱᱚᱣᱟ ᱵᱷᱤᱰᱤᱭᱳ ᱫᱚ ᱟᱹᱰᱤ ᱥᱯᱮᱥᱟᱞᱤ ᱜᱮᱭᱟ ᱟᱵᱚᱣᱟᱜ ᱥᱟᱱᱛᱟᱲ ᱥᱚᱢᱟᱡᱽ ᱨᱮᱱ ᱥᱟᱱᱟᱢ ᱦᱚᱲ ᱠᱚ ᱞᱟᱹᱜᱤᱫ, ᱡᱮ ᱟᱵᱚ ᱱᱮ ᱦᱟᱹᱞᱤ ᱜᱮ ᱧᱮᱞ ᱟᱠᱟᱫ ᱜᱮᱭᱟ ᱵᱚᱱ ᱟᱹᱰᱤ ᱪᱟᱨᱪᱟ ᱨᱮ ᱟᱵᱚᱨᱮᱱ ᱥᱚᱨᱮᱥ ᱫᱟᱫᱟ ᱢᱮᱱᱟᱭᱟ᱾ ᱪᱮᱫᱟᱜ ᱢᱮᱱᱟᱭᱟ ᱥᱚᱨᱮᱥ ᱫᱟᱫᱟ ᱤᱱᱟᱹᱜ ᱪᱟᱨᱪᱟ ᱨᱮ? ᱪᱮᱫᱟᱜ ᱥᱮ ᱥᱟᱱᱛᱟᱲ ᱥᱚᱢᱟᱡᱽ ᱨᱮ ᱟᱹᱰᱤ ᱡᱟᱹᱥᱛᱤ ᱱᱚᱣᱟ ᱨᱮ ᱚᱱᱟ ᱱᱟᱭᱤᱴ ᱡᱟᱛᱨᱟ ᱯᱨᱳᱜᱨᱟᱢ ᱥᱮ ᱦᱟᱺᱰᱤ ᱧᱩ ᱞᱮᱠᱟᱱᱟᱜ, ᱱᱚᱝᱠᱟᱱᱟᱜ ᱜᱟᱛᱮ ᱜᱟᱯᱟᱛᱤ ᱱᱤᱭᱮᱛᱮ ᱟᱵᱚᱣᱟᱜ ᱢᱟᱱᱮ ᱮᱴᱟᱜ ᱥᱮᱫ ᱰᱟᱭᱵᱷᱟᱨᱴᱚᱜ ᱠᱟᱱ ᱛᱟᱵᱚᱱᱟ ᱟᱵᱚᱣᱟᱜ ᱥᱚᱦᱚᱡ ᱵᱤᱪᱟᱨ᱾ ᱟᱨ ᱯᱟᱲᱦᱟᱣ ᱯᱷᱤᱞᱰ ᱨᱮ ᱚᱱᱟ ᱱᱚᱝᱠᱟᱛᱮ ᱟᱵᱚ ᱵᱚᱱ ᱞᱮᱛᱟᱲᱚᱜ ᱠᱟᱱᱟ᱾ ᱟᱨ ᱟᱵᱚᱣᱟᱜ ᱡᱟᱦᱟᱸ ᱥᱚᱨᱮᱥ ᱫᱟ, ᱱᱩᱭ ᱫᱚ ᱱᱚᱣᱟ ᱠᱚ ᱧᱮᱞ ᱠᱟᱛᱮ ᱢᱟᱱᱮ ᱟᱹᱰᱤ ᱥᱴᱨᱚᱝ ᱵᱤᱪᱟᱨᱮ ᱫᱚᱦᱚ ᱠᱮᱜᱼᱟ, ᱟᱭᱟᱜ ᱜᱨᱩᱯ ᱨᱮ ᱵᱤᱪᱟᱨᱮ ᱫᱚᱦᱚ ᱠᱮᱜᱼᱟ᱾ ᱟᱨ ᱱᱚᱣᱟ ᱱᱤᱭᱮᱛᱮ ᱯᱩᱨᱟ ᱥᱮ ᱥᱚᱝᱵᱤᱫᱷᱟᱱ ᱛᱟᱹᱨᱤᱠᱟ ᱞᱮᱠᱟᱛᱮ ᱢᱟᱱᱮ ᱦᱩᱞᱥᱟᱹᱭᱮ ᱪᱟᱢᱠᱟᱣ ᱠᱮᱫ ᱛᱟᱵᱚᱱᱟ᱾ ᱟᱨ ᱢᱮᱱᱠᱷᱟᱱ ᱱᱚᱣᱟ ᱨᱮ ᱱᱚᱝᱠᱟᱱ ᱵᱚᱠᱞᱟ ᱵᱚᱠᱞᱟ, ᱵᱚᱠᱞᱟ ᱠᱚᱠᱞᱚ, ᱢᱟᱱᱮ ᱞᱮᱞᱦᱟ ᱜᱩᱸᱫᱟᱹ, ᱞᱮᱵᱲᱟ ᱪᱟᱴᱚᱜ, ᱡᱚᱢᱲᱤ ᱠᱩᱢᱲᱤ ᱦᱚᱲ ᱢᱮᱱᱟᱜ ᱠᱚᱣᱟ, ᱡᱟᱦᱟᱸ ᱫᱚ ᱱᱩᱭᱟᱜ ᱱᱚᱣᱟ ᱠᱟᱹᱢᱤ ᱧᱮᱞ ᱠᱟᱛᱮ ᱮᱠᱫᱚᱢ ᱵᱟᱠᱚ ᱵᱟᱨᱫᱟᱥ ᱫᱟᱲᱮᱭᱟᱜ ᱠᱟᱱᱟ᱾ ᱮᱸᱰᱮ ᱦᱟᱹᱵᱤᱡ ᱦᱚᱸ ᱵᱟᱝ ᱜᱟᱛᱮ ᱠᱚ, ᱱᱩᱭᱟᱜ ᱚᱲᱟᱜ ᱥᱩᱫᱽᱫᱷᱮ ᱠᱚ ᱡᱩᱸᱰᱤᱭᱮᱫ ᱛᱟᱭᱟ᱾ ᱟᱨ ᱱᱩᱭ ᱜᱚᱡᱮ ᱞᱟᱹᱜᱤᱫ ᱫᱷᱟᱢᱠᱤ ᱠᱚ ᱮᱢᱟᱭ ᱠᱟᱱᱟ᱾ ᱟᱨ ᱱᱩᱭ ᱨᱮᱱ ᱡᱟᱦᱟᱸ ᱛᱤᱱᱟᱹᱜ ᱥᱟᱯᱳᱨᱴᱤ ᱠᱚ ᱢᱮᱱᱟᱜ ᱠᱚᱣᱟ, ᱱᱩᱠᱩ ᱦᱚᱸ ᱫᱷᱟᱢᱠᱤ ᱠᱚ ᱧᱟᱢ ᱮᱫᱟ᱾ ᱢᱟᱱᱮ ᱦᱚᱸᱜᱼᱚ ᱱᱚᱝᱠᱟᱱ ᱢᱟᱱᱮ ᱫᱚᱜᱽᱞᱟ ᱪᱳᱫᱟ ᱟᱵᱚᱣᱟᱜ ᱥᱚᱢᱟᱡᱽ ᱨᱮ ᱢᱮᱱᱟᱜ ᱠᱚᱣᱟ᱾ ᱢᱮᱱᱠᱷᱟᱱ ᱟᱵᱚᱣᱟᱜ ᱥᱚᱢᱟᱡᱽ ᱚᱠᱟ ᱞᱮᱠᱟᱛᱮ ᱥᱴᱨᱚᱝ ᱟᱵᱚᱱ, ᱱᱟᱯᱟᱭ ᱦᱩᱭ ᱫᱟᱲᱮᱭᱟᱜᱼᱟ, ᱱᱚᱣᱟ ᱫᱚ ᱵᱟᱠᱚ ᱪᱤᱱᱛᱟᱹᱜᱼᱟ᱾ ᱚᱱᱟᱜᱮ ᱠᱟᱹᱴᱤᱡ ᱵᱷᱤᱰᱤᱭᱳ ᱯᱷᱩᱴᱮᱡᱽ ᱤᱧ ᱟᱹᱜᱩ ᱠᱟᱜ ᱵᱚᱱᱟ᱾ ᱥᱚᱨᱮᱥ ᱢᱩᱨᱢᱩᱣᱟᱜ ᱵᱤᱪᱟᱨ ᱫᱷᱟᱨᱟ ᱟᱫᱷᱟᱨᱤᱛ ᱛᱮ ᱡᱟᱦᱟᱸ ᱦᱩᱞᱥᱟᱹᱭ ᱮᱦᱚᱵ ᱠᱟᱜ ᱛᱟᱵᱚᱱᱟ, ᱚᱱᱟᱨᱮ ᱵᱟᱫᱷᱟ ᱰᱟᱞᱟᱣ ᱠᱚ ᱞᱮᱠᱟᱱ ᱦᱚᱲ ᱢᱤᱫᱴᱟᱝ ᱤᱧ ᱟᱹᱜᱩ ᱠᱮᱫᱮ ᱛᱟᱵᱚᱱᱟ᱾ ᱫᱮᱞᱟ ᱩᱱᱤ ᱦᱚᱲ ᱜᱮ ᱠᱟᱹᱴᱤᱡ ᱧᱮᱞ ᱧᱚᱜᱮ ᱛᱟᱵᱚᱱ ᱯᱮ᱾ ᱵᱚᱞᱮ ᱦᱟᱺᱰᱤ ᱠᱚ ᱤᱫᱤᱭᱮᱫᱟ, ᱱᱚᱣᱟ ᱫᱚ ᱠᱷᱟᱨᱟᱯ ᱡᱤᱱᱤᱥ᱾ ᱟᱨ ᱫᱤᱠᱩ ᱠᱚ ᱮᱱᱮᱡ ᱞᱟᱹᱜᱤᱫ ᱠᱚ ᱤᱫᱤᱭᱮᱫ ᱠᱚᱣᱟ ᱡᱟᱢᱛᱟᱲᱟ ᱨᱮ᱾ ᱦᱮᱸ, ᱛᱟᱨᱩᱱ ᱜᱩᱯᱛᱟ, ᱵᱤᱨᱮᱱᱫᱨᱚ ᱢᱚᱱᱰᱚᱞ, ᱤᱭᱟᱹ ᱵᱟᱜᱮᱨᱟ, ᱚᱱᱟ ᱫᱚ, ᱚᱱᱟ ᱠᱚᱫᱚ ᱩᱱᱠᱩ ᱢᱟᱱᱟ ᱠᱚ᱾ ᱟᱫᱚ ᱚᱱᱟ ᱦᱚᱸ ᱴᱟᱨᱜᱮᱴᱚᱜ ᱠᱟᱱ ᱜᱮᱭᱟ᱾ ᱴᱟᱨᱜᱮᱴ ᱪᱮᱫ? ᱚᱱᱟ ᱫᱚ ᱠᱚ ᱨᱚᱲᱚᱜᱚᱜ ᱠᱟᱱᱟ, ᱵᱚᱞᱮ ᱮᱱᱮᱡ ᱠᱚ ᱟᱞᱚᱯᱮ ᱪᱟᱞᱟᱜᱼᱟ᱾ ᱛᱚ ᱜᱟᱭᱥ, ᱡᱟᱦᱟᱸ ᱱᱩᱭ ᱦᱚᱲ ᱯᱮ ᱧᱮᱞ ᱠᱮᱫᱟ ᱥᱮ, ᱚᱱᱠᱟᱱ ᱠᱚ ᱦᱚᱲ ᱜᱮ ᱵᱟᱝ ᱫᱚ ᱜᱟᱞᱢᱟᱨᱟᱣ ᱨᱮᱭᱟᱜ ᱛᱟᱹᱨᱤᱠᱟ ᱠᱚ ᱵᱟᱲᱟᱭᱟ, ᱟᱨ ᱵᱟᱝ ᱫᱚ ᱠᱩᱠᱞᱤ ᱨᱮᱭᱟᱜ ᱛᱟᱹᱨᱤᱠᱟ ᱜᱮ ᱢᱮᱱᱟᱜ ᱛᱟᱭᱟ, ᱟᱨ ᱵᱟᱝ ᱫᱚ ᱱᱩᱭ ᱥᱟᱡᱮᱥᱚᱱ ᱞᱟᱹᱭ ᱨᱮᱭᱟᱜ ᱠᱳᱱᱳ ᱛᱟᱹᱨᱤᱠᱟ ᱢᱮᱱᱟᱜ ᱛᱟᱭᱟ᱾ ᱱᱩᱭᱟᱜ ᱠᱩᱞᱤ ᱛᱮ ᱱᱚᱝᱠᱟᱢ ᱢᱚᱱᱮᱭᱟ ᱡᱮ ᱵᱟᱝ ᱫᱚᱭ ᱥᱟᱯᱳᱨᱴᱟᱜ ᱠᱟᱱᱟ ᱟᱨ ᱵᱟᱝ ᱫᱚᱭ ᱟᱹᱲᱤᱥᱚᱜ ᱠᱟᱱᱟ᱾ ᱡᱟᱦᱟᱸ ᱫᱚ ᱱᱚᱝᱠᱟ ᱠᱩᱠᱞᱤ ᱟᱸᱡᱚᱢ ᱛᱮᱜᱮ ᱟᱢᱮᱢ ᱢᱚᱱᱮ ᱜᱚᱫᱚᱜᱼᱟ, ᱚᱠᱚᱭ ᱵᱟᱲᱟᱭ ᱪᱚ ᱱᱩᱠᱩ ᱦᱚᱲ ᱫᱚᱠᱚ ᱵᱩᱡᱷᱟᱹᱣ ᱪᱚ ᱥᱮ ᱵᱟᱝ ᱪᱚ, ᱱᱚᱜᱼᱚ ᱱᱚᱝᱠᱟ ᱵᱚᱱ ᱢᱚᱱᱮ ᱜᱚᱫᱟ᱾ ᱛᱚ ᱪᱚᱞᱚ ᱜᱟᱭᱥ, ᱦᱚᱸᱜᱼᱚ ᱱᱚᱝᱠᱟᱱ ᱠᱚ ᱦᱚᱲ ᱟᱵᱚ ᱵᱚᱱ ᱧᱮᱞ ᱴᱷᱤᱠ ᱠᱟᱠᱚ ᱢᱟ᱾ ᱱᱚᱝᱠᱟᱱ ᱠᱚ ᱦᱚᱲ ᱫᱚ ᱟᱫᱚ ᱠᱟᱛᱷᱟ ᱛᱮ ᱡᱩᱫᱤ ᱵᱟᱠᱚ ᱵᱩᱡᱷᱟᱹᱜᱼᱟ ᱥᱮ, ᱮᱠᱞᱟ ᱨᱮ ᱧᱟᱢ ᱠᱟᱛᱮ ᱫᱚᱢᱮ ᱫᱟᱞ ᱠᱚᱯᱮ ᱟᱨ ᱟᱞᱚ ᱯᱮ ᱞᱟᱹᱭ ᱟᱠᱚᱣᱟ᱾ ᱪᱮ ᱟᱢ ᱫᱚ ᱪᱮᱫ ᱤᱭᱟᱹ ᱛᱮᱞᱮ ᱫᱟᱞ ᱠᱮᱫ ᱢᱮᱭᱟ, ᱛᱚᱵᱮ ᱠᱚ ᱵᱩᱡᱟ᱾ ᱠᱷᱟᱹᱞᱤ ᱟᱢ ᱫᱚ ᱦᱟᱺᱰᱤᱢ ᱧᱩᱭ ᱠᱷᱟᱱ ᱟᱢ ᱫᱚ ᱱᱚᱣᱟᱢ ᱧᱟᱢ ᱜᱮᱭᱟ, ᱠᱷᱟᱹᱞᱤ ᱤᱱᱟᱹ ᱜᱮ ᱢᱮᱛᱟᱭ ᱢᱮ᱾ ᱱᱚᱝᱠᱟᱱ ᱠᱚ ᱦᱚᱲ ᱫᱚ ᱡᱟᱦᱟᱸ ᱨᱮᱜᱮ ᱯᱮ ᱧᱟᱢ ᱠᱚᱣᱟ, ᱛᱷᱟᱹᱭᱟᱹ ᱨᱩᱣᱟᱹᱲ ᱠᱚᱯᱮ, ᱤᱧ ᱫᱩᱧ ᱢᱚᱱᱮᱭᱟ᱾ ᱪᱚᱞᱚ ᱜᱟᱭᱥ, ᱛᱚ ᱱᱚᱣᱟ ᱵᱷᱤᱰᱤᱭᱳ ᱨᱮ ᱱᱩᱭ ᱦᱚᱲ ᱤᱫᱤ ᱠᱟᱛᱮ ᱟᱯᱮ ᱪᱮᱫ ᱯᱮ ᱵᱤᱪᱟᱨ ᱛᱟᱵᱚᱱᱟ, ᱪᱮᱫ ᱵᱟᱯᱮ ᱵᱤᱪᱟᱨ ᱛᱟᱵᱚᱱᱟ? ᱱᱩᱭᱟᱜ ᱠᱳᱱᱳ ᱠᱩᱞᱤ ᱨᱮᱭᱟᱜ ᱛᱟᱹᱨᱤᱠᱟ ᱜᱮ ᱵᱟᱹᱱᱩᱜ ᱛᱟᱭᱟ᱾ ᱛᱚᱵᱮ ᱜᱟᱭᱥ, ᱱᱚᱣᱟ ᱵᱷᱤᱰᱤᱭᱳ ᱨᱮ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱞᱟᱭᱤᱠ ᱠᱟᱛᱮ ᱜᱮ ᱤᱧᱤᱧ ᱵᱩᱡᱷᱟᱹᱣ ᱫᱟᱲᱮᱭᱟᱜᱼᱟ ᱡᱮ ᱟᱯᱮ ᱯᱮ ᱠᱩᱥᱤᱭᱟᱜ ᱛᱟᱵᱚᱱᱟ᱾ ᱪᱚᱞᱚ ᱛᱚ ᱱᱚᱣᱟ ᱵᱷᱤᱰᱤᱭᱳ ᱱᱚᱰᱮ ᱜᱤᱧ ᱠᱮᱪᱮᱫᱮᱫ ᱠᱟᱱ ᱛᱟᱵᱚᱱᱟ᱾ ᱥᱟᱱᱟᱢ ᱠᱚ ᱤᱧ ᱥᱮᱫ ᱠᱷᱚᱱ ᱢᱟ ᱛᱚᱵᱮ ᱵᱟᱭ ᱵᱟᱭ, ᱢᱩᱪᱟᱹᱫ ᱡᱚᱦᱟᱨ᱾